ᱯᱩᱭᱥᱟᱹᱢ ᱪᱤᱠᱟᱹᱭᱟ? ᱱᱟ ᱯᱩᱭᱥᱟᱹ ᱱᱟ᱾ 5 ᱨᱩᱯᱤᱭᱟ᱾ ᱵᱟᱭ ᱵᱟᱭ᱾ ᱵᱟᱭ ᱵᱟᱭ, ᱵᱟᱭ ᱵᱟᱭ᱾ ᱵᱟᱭ ᱵᱟᱭ᱾ ᱛᱷᱩᱢ ᱛᱷᱟᱲ᱾ ᱢᱤᱫ ᱢᱟᱜ ᱨᱮᱜᱮ ᱡᱮᱢᱚᱱ ᱢᱟᱜ ᱜᱷᱟᱹᱲᱤᱡ ᱜᱮ᱾ ᱩᱠᱩᱨᱤ? ᱱᱚᱣᱟ ᱫᱚ ᱤᱭᱟᱹ᱾ ᱛᱚ ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱟᱨ ᱱᱚᱜᱼᱚᱭ ᱡᱟᱹᱯᱤᱫ ᱠᱷᱚᱱ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ᱾ ᱛᱚ ᱱᱤᱛᱚᱜ ᱚᱠᱛᱚ ᱦᱩᱭᱩᱜ ᱠᱟᱱᱟ 6ᱴᱟ 15᱾ ᱛᱮᱦᱮᱧ ᱠᱟᱱᱟ 25 ᱛᱟᱹᱨᱤᱠᱷ᱾ ᱟᱨ ᱪᱚᱞᱚ ᱛᱮᱦᱮᱧᱟᱜ ᱵᱷᱤᱰᱤᱭᱳ ᱢᱟᱲᱟᱝ ᱥᱮᱱ ᱧᱮᱞ ᱛᱟᱵᱚᱱ ᱯᱮ᱾ ᱟᱢ ᱫᱚ ᱩᱱᱟᱹᱜ ᱞᱚᱜᱚᱱ ᱥᱠᱩᱞ ᱥᱟᱯᱲᱟᱣ? ᱦᱮᱸ? 6ᱴᱟ ᱜᱮᱛᱚ ᱵᱟᱡᱟᱜ ᱠᱟᱱᱟ, 6:30ᱴᱟ ᱜᱮ ᱦᱩᱭᱩᱜ ᱠᱟᱱᱟ᱾ ᱡᱚᱢᱟᱭ ᱱᱟᱦᱟᱜ᱾ ᱦᱮᱸ? ᱛᱮᱦᱮᱧ ᱫᱚ ᱵᱟᱭ ᱩᱢ ᱟᱠᱟᱱᱟ ᱡᱚᱰᱚ᱾ ᱵᱟᱝ ᱩᱢ ᱠᱟᱱᱟ ᱛᱮᱦᱮᱧ ᱫᱚ, ᱵᱤᱱᱟᱹ ᱩᱢ ᱛᱮᱜᱮᱢ ᱪᱟᱞᱟᱜ ᱠᱟᱱᱟ? ᱫᱟᱜ ᱠᱚᱧ ᱩᱨᱜᱩᱢ ᱞᱮᱫ᱾ ᱦᱮᱸ? ᱩᱱᱟᱹᱜ ᱩᱫᱽᱜᱟᱹᱨ ᱠᱟᱱᱟ, ᱵᱟᱢ ᱩᱢ ᱞᱮᱱᱟ? ᱥᱮᱛᱟᱜ ᱨᱮ ᱩᱢ ᱠᱚᱜᱼᱟ ᱥᱮ ᱦᱩᱱᱟᱹᱝ? ᱦᱮᱸ? ᱵᱟᱢ ᱩᱢ ᱞᱮᱱᱟ? ᱦᱮᱡ ᱠᱟᱛᱮᱢ ᱩᱢᱩᱜᱼᱟ? ᱫᱤᱱ ᱜᱮ ᱩᱢᱩᱜ ᱠᱟᱱᱟᱭ, ᱦᱮᱡ ᱠᱟᱛᱮ᱾ ᱟᱨ ᱱᱚᱜᱼᱚᱭ ᱫᱟᱠᱟ ᱠᱚᱠᱚ ᱥᱩᱨ ᱟᱠᱟᱫ ᱛᱮ᱾ ᱱᱮ ᱤᱱᱟᱹᱜ ᱜᱮ ᱫᱟᱠᱟᱢ ᱡᱚᱢᱟ ᱟᱢ ᱫᱚ, ᱱᱤᱱᱟᱹᱜ ᱠᱟᱹᱡ ᱛᱟᱞᱟᱝ᱾ ᱰᱷᱮᱨ ᱰᱷᱮᱨ ᱡᱚᱢ ᱢᱮ᱾ ᱥᱠᱩᱞ ᱨᱮ ᱛᱤᱱᱟᱹᱜ ᱰᱷᱮᱨ ᱰᱷᱮᱨ ᱫᱟᱠᱟᱢ ᱡᱚᱢᱮᱜᱼᱟ? ᱱᱤᱱᱟᱹᱜ ᱠᱚᱢ ᱠᱚᱢ᱾ ᱱᱤᱱᱟᱹᱜ ᱠᱚᱢ ᱠᱚᱢ ᱜᱮ? ᱰᱷᱮᱨ ᱰᱷᱮᱨ ᱡᱚᱢ ᱢᱮ᱾ ᱪᱮᱫ ᱠᱚ ᱮᱢᱟ ᱯᱮ ᱠᱟᱱᱟ, ᱥᱚᱲᱮ ᱥᱮ ᱫᱟᱠᱟ ᱜᱮ? ᱚᱠᱟ ᱡᱚᱠᱷᱚᱡ ᱪᱚ ᱫᱟᱠᱟ, ᱚᱠᱟ ᱡᱚᱠᱷᱚᱡ ᱪᱚ ᱛᱮᱦᱮᱧ ᱢᱟ ᱟᱱᱰᱟ ᱠᱚ ᱮᱢᱟ ᱯᱮ᱾ ᱛᱮᱦᱮᱧ ᱫᱚ ᱟᱱᱰᱟ ᱥᱮ? ᱛᱮᱦᱮᱧ ᱪᱮᱫ ᱵᱟᱨ ᱠᱟᱱᱟ ᱞᱟᱹᱭ ᱢᱮᱥᱮ? ᱛᱮᱦᱮᱧ ᱫᱚ ᱵᱮᱜᱽ᱾ ᱦᱮᱸ? ᱵᱮᱜᱽ᱾ ᱪᱮᱫ ᱵᱮᱜᱽ ᱠᱚ ᱮᱢᱟ ᱯᱮᱭᱟ? ᱪᱮᱫ ᱞᱟᱹᱭ ᱟᱠᱟᱫ ᱯᱮᱭᱟ ᱠᱚ? ᱫᱟᱠᱟ ᱡᱚᱢ ᱢᱮ, ᱟᱹᱣᱨᱤ ᱛᱮᱜᱮ ᱵᱮᱜᱽ ᱠᱚᱢ ᱜᱚᱜ ᱜᱚᱫ ᱠᱮᱫ ᱫᱚ᱾ ᱫᱟᱠᱟ ᱡᱚᱢ ᱞᱮ ᱢᱟ᱾ ᱮᱢᱚᱱ ᱩᱫᱽᱜᱟᱹᱨ ᱠᱟᱱᱟ, ᱟᱹᱰᱤ ᱥᱚᱠᱛᱚ ᱩᱫᱽᱜᱟᱹᱨ ᱠᱟᱱᱟ᱾ ᱮᱠᱫᱚᱢ ᱧᱤᱫᱟᱹ ᱱᱚᱜᱼᱚ ᱱᱚᱛᱮ ᱨᱮᱜᱮ ᱛᱮᱦᱮᱧ ᱜᱤᱛᱤᱡ ᱜᱤᱛᱤᱡ ᱛᱮ ᱟᱸᱜᱟ ᱦᱩᱭ ᱠᱟᱱᱟ᱾ ᱱᱚᱛᱮ ᱨᱟᱪᱟ ᱥᱮᱫ ᱨᱮᱜᱮ ᱚᱰᱚᱠ ᱦᱩᱭ ᱮᱱᱟ, 12 ᱵᱟᱡᱮ ᱥᱮᱱ ᱞᱟᱭᱤᱱ ᱚᱯᱷ ᱮᱱᱟ᱾ ᱮᱠᱫᱚᱢ 3 ᱵᱟᱡᱮ ᱮᱱᱟ ᱠᱟᱨᱮᱱᱴ ᱦᱮᱡ ᱟᱠᱟᱱᱟ᱾ 3 ᱵᱟᱡᱮ ᱢᱟᱱᱮ ᱤᱧ ᱢᱟ ᱵᱟᱦᱨᱮ ᱨᱮᱢᱟ ᱡᱟᱹᱯᱤᱫ ᱢᱟ ᱵᱚᱛᱚᱨ ᱜᱤᱧ ᱵᱩᱡᱷᱟᱹᱣᱟ᱾ ᱟᱫᱚ ᱵᱟᱦᱨᱮ ᱨᱮ ᱪᱮᱫ ᱤᱧ ᱪᱤᱠᱟᱹ ᱠᱮᱜᱼᱟ, ᱵᱟᱹᱦᱩ ᱟᱨ ᱵᱤᱴᱤ ᱫᱚ ᱯᱩᱨᱟᱹ ᱠᱤᱱ ᱡᱟᱹᱯᱤᱫ ᱠᱮᱜᱼᱟ᱾ ᱟᱨ ᱤᱧ ᱫᱚ ᱠᱚᱭᱚᱜ ᱠᱚᱭᱚᱜ ᱛᱮᱜᱮ ᱯᱷᱳᱱ ᱫᱟᱵᱟᱣ ᱫᱟᱵᱟᱣ ᱛᱮᱜᱮᱧ 3 ᱵᱟᱡᱮ ᱫᱷᱟᱹᱨᱤᱡ ᱤᱧ ᱵᱮᱸᱜᱮᱫ ᱠᱟᱜᱼᱟ᱾ ᱟᱨ ᱵᱤᱴᱤ ᱫᱚ ᱯᱩᱨᱟᱹ ᱡᱟᱹᱯᱤᱫ ᱟᱠᱟᱫᱼᱟᱭ ᱥᱮ? ᱵᱟᱢ ᱴᱷᱤᱠᱟᱹ ᱟᱠᱟᱫᱼᱟ ᱥᱮ ᱞᱟᱭᱤᱱ ᱚᱯᱷ ᱞᱮᱱ ᱫᱚ ᱧᱤᱫᱟᱹ? ᱴᱷᱤᱠᱟᱹ ᱞᱮᱫ ᱛᱮᱢ? ᱱᱚᱰᱮ ᱵᱚᱱ ᱜᱤᱛᱤᱡ᱾ ᱪᱮᱫᱟᱜ ᱱᱚᱰᱮ ᱨᱟᱪᱟ ᱨᱮᱵᱚᱱ ᱜᱤᱛᱤᱡ ᱞᱮᱱ ᱫᱚ? ᱴᱷᱤᱠᱟᱹ ᱞᱮᱫ ᱟᱢ? ᱚᱠᱚᱭ ᱦᱮᱢᱮᱞ ᱞᱮᱫᱤᱧᱟ? ᱚᱠᱚᱭ ᱦᱮᱢᱮᱞ ᱞᱮᱫ ᱢᱮ? ᱚᱱᱟ ᱜᱮᱛᱚ ᱴᱷᱤᱠᱟᱹ ᱞᱮᱫ ᱟᱢ? ᱵᱤᱴᱤ ᱴᱷᱤᱠᱟᱹ ᱵᱟᱭ ᱴᱷᱤᱠᱟᱹ ᱟᱠᱟᱱᱟ᱾ ᱵᱷᱩᱛ ᱠᱚ ᱚᱰᱚᱠ ᱠᱮᱫ ᱢᱮ ᱧᱤᱫᱟᱹ᱾ ᱵᱷᱩᱛ ᱠᱚ ᱦᱮᱢᱮ ᱚᱰᱚᱠ ᱠᱮᱫ ᱢᱮ᱾ ᱴᱷᱤᱠᱟᱹ ᱞᱮᱫ ᱟᱢ? ᱧᱤᱫᱟᱹ ᱠᱟᱨᱮᱱᱴ ᱚᱯᱷ ᱞᱮᱱ ᱫᱚ᱾ ᱫᱟᱠᱟ ᱡᱚᱢ ᱢᱮ ᱢᱟ᱾ ᱩᱱᱤ ᱫᱚ ᱟᱡᱚ ᱠᱟᱛᱮ ᱡᱚᱢᱟᱭ ᱵᱤᱴᱤ ᱫᱚ᱾ ᱮᱠᱫᱚᱢ ᱜᱤᱫᱽᱨᱟᱹᱜ ᱠᱟᱱ ᱜᱮᱭᱟᱭ ᱱᱤᱛᱚᱜ᱾ ᱵᱟᱞᱮᱜ ᱠᱟᱱᱟᱢ ᱟᱢ ᱫᱚ ᱵᱟ? ᱟᱢᱟᱜ ᱛᱤ ᱵᱟᱹᱱᱩᱜ ᱛᱟᱢᱟ? ᱟᱹᱨᱩᱵ ᱵᱟᱭ ᱥᱟᱱᱟᱧ ᱠᱟᱱᱟ᱾ ᱪᱮᱫ ᱟᱹᱨᱩᱵ ᱵᱟᱭ ᱥᱟᱱᱟᱢ ᱠᱟᱱᱟ? ᱟᱹᱨᱩᱵ ᱮᱱ ᱫᱚᱢ ᱛᱚᱵᱮ᱾ ᱵᱟᱵᱟ ᱥᱠᱩᱞᱮ ᱤᱫᱤ ᱦᱚᱴᱚ ᱠᱟᱭ ᱞᱟᱹᱜᱤᱫ ᱵᱤᱴᱤ ᱫᱚ ᱦᱟᱸᱜ᱾ ᱯᱩᱭᱥᱟᱹᱢ ᱪᱤᱠᱟᱹᱭᱟ? ᱞᱟᱹᱰᱩᱧ ᱡᱚᱢᱟ᱾ ᱥᱠᱩᱞ ᱨᱮ ᱥᱚᱲᱮ ᱠᱚ ᱮᱢᱟ ᱯᱮ ᱠᱟᱱ ᱫᱚ, ᱟᱨ ᱛᱮᱦᱮᱧ ᱢᱟ ᱟᱱᱰᱟ ᱠᱚ ᱮᱢᱟ ᱯᱮ᱾ ᱟᱱᱰᱟ ᱠᱚ ᱮᱢᱟ ᱯᱮ ᱫᱚ ᱛᱮᱦᱮᱧ᱾ ᱟᱨ ᱩᱱᱟᱹᱜ ᱨᱟᱹᱜᱤ, ᱛᱤᱱᱟᱹᱜ ᱯᱩᱭᱥᱟᱹ ᱫᱚᱨᱠᱟᱨ? 10 ᱴᱟᱠᱟ ᱫᱚ 5 ᱨᱩᱯᱤᱭᱟᱹᱧ ᱮᱢᱟᱢᱟ᱾ ᱢᱤᱫ ᱫᱤᱱ ᱨᱮ 10 ᱨᱩᱯᱤᱭᱟ ᱛᱷᱚᱲᱤ, 5-5 ᱫᱤᱱ 5-5 ᱡᱚᱢ᱾ ᱫᱤᱱ ᱜᱮ ᱯᱩᱭᱥᱟᱹ ᱠᱷᱚᱡᱚᱜᱼᱟ, ᱥᱠᱩᱞ ᱪᱟᱞᱟᱜ ᱠᱷᱟᱱ ᱜᱮ ᱫᱤᱱ 5 ᱨᱩᱯᱤᱭᱟ, ᱵᱟᱠᱷᱟᱱ 10 ᱨᱩᱯᱤᱭᱟ ᱠᱷᱚᱡᱚᱜᱼᱟ᱾ ᱮᱢᱟᱢ ᱠᱟᱱ ᱫᱤᱧ ᱦᱟᱯᱮ ᱥᱮ, ᱟᱞᱚᱢ ᱪᱤᱱᱛᱟᱹᱭᱟ᱾ ᱥᱟᱯᱲᱟᱣ ᱦᱩᱭᱮᱱ ᱛᱟᱢ? ᱱᱟ ᱯᱩᱭᱥᱟᱹ ᱱᱟ᱾ 5 ᱨᱩᱯᱤᱭᱟ᱾ ᱪᱮᱫ ᱮᱢ ᱦᱟᱛᱟᱣᱟ ᱚᱱᱟᱛᱮ? ᱪᱮᱫ ᱮᱢ ᱦᱟᱛᱟᱣᱟ ᱞᱟᱹᱭ ᱢᱮ? ᱵᱤᱥᱠᱩᱴ᱾ ᱵᱤᱥᱠᱩᱴ ᱜᱮ ᱦᱟᱛᱟᱣ ᱢᱮ, ᱟᱨ ᱮᱴᱟᱜᱟᱜ ᱟᱞᱚᱢ ᱡᱚᱢᱟ᱾ ᱡᱟᱸᱜᱟ ᱛᱮ ᱵᱚᱞᱚᱱ ᱠᱟᱱᱟ᱾ ᱵᱟᱭ ᱵᱟᱭ᱾ ᱵᱟᱭ ᱵᱟᱭ, ᱵᱟᱭ ᱵᱟᱭ᱾ ᱵᱟᱭ ᱵᱟᱭ᱾ ᱯᱩᱭᱥᱟᱹᱢ ᱧᱩᱨᱟ? ᱦᱳᱭ, ᱦᱳᱭ᱾ ᱵᱟᱭ ᱵᱟᱭ, ᱵᱟᱭ ᱵᱟᱭ᱾ ᱟᱨ ᱢᱤᱫ ᱫᱷᱟᱣ ᱦᱤᱡᱩᱜ ᱫᱚ ᱩᱱ ᱥᱚᱢᱚᱭ ᱫᱟᱜ ᱟᱹᱜᱩ ᱛᱚᱨᱟᱭ ᱢᱮ, ᱫᱟᱜ ᱵᱳᱛᱚᱞ ᱢᱟ ᱵᱟᱞᱟᱝ ᱟᱹᱜᱩ ᱛᱚᱨᱟ ᱞᱮᱫᱼᱟ᱾ ᱱᱤᱛᱚᱜ ᱟᱹᱞᱤᱧ ᱞᱤᱧ ᱦᱮᱡ ᱮᱱᱟ ᱥᱟᱦᱟᱱ ᱤᱫᱤ ᱥᱮᱛᱟᱜ ᱥᱮᱛᱟᱜ ᱜᱮ, ᱪᱮᱫᱟᱜ ᱥᱮ ᱱᱮᱛᱟᱨ ᱫᱚ ᱥᱤᱛᱩᱝ ᱫᱤᱱ ᱠᱟᱱᱟ, ᱥᱮᱛᱟᱜ ᱥᱮᱛᱟᱜ ᱜᱮ ᱡᱟᱦᱟᱱᱟᱜ ᱠᱟᱹᱢᱤ ᱞᱟᱹᱠᱛᱤ ᱠᱟᱱᱟ᱾ ᱚᱱᱟ ᱫᱚ ᱪᱤᱠᱟᱹ ᱵᱚᱲᱚ? ᱢᱟᱱᱮ ᱥᱮᱛᱟᱜ ᱥᱮᱛᱟᱜ ᱜᱮ ᱠᱟᱹᱢᱤ ᱞᱟᱹᱠᱛᱤ ᱡᱟᱦᱟᱱᱟᱜ ᱜᱮ, ᱢᱟᱱᱮ 8ᱴᱟ ᱯᱟᱨᱚᱢ ᱞᱮᱱᱠᱷᱟᱱ ᱜᱮ ᱟᱫᱚ ᱫᱚᱢᱮ ᱥᱤᱛᱩᱝᱟ᱾ ᱛᱚ ᱚᱱᱟ ᱠᱷᱟᱹᱛᱤᱨ ᱜᱮ ᱥᱮᱛᱟᱜ ᱥᱮᱛᱟᱜ ᱜᱮ ᱦᱮᱡ ᱦᱩᱭ ᱠᱟᱱᱟ, ᱥᱟᱦᱟᱱ ᱞᱤᱧ ᱤᱫᱤ ᱞᱟᱹᱜᱤᱫ ᱦᱟᱸᱜ᱾ ᱛᱚ ᱪᱟᱵᱟ ᱟᱠᱟᱱ ᱛᱟᱞᱮᱭᱟ ᱚᱲᱟᱜ ᱨᱮ ᱥᱟᱦᱟᱱ, ᱟᱫᱚ ᱱᱚᱰᱮ ᱥᱩᱨ ᱨᱮᱜᱮ ᱥᱟᱦᱟᱱ ᱢᱮᱱᱟᱜᱼᱟ ᱥᱮ, ᱟᱫᱚ ᱪᱟᱵᱟ ᱜᱚᱫᱚᱜ ᱠᱷᱟᱱ ᱱᱚᱰᱮ ᱠᱷᱚᱱ ᱜᱮᱞᱮ ᱤᱫᱤ ᱜᱚᱫᱟ᱾ ᱱᱚᱰᱮ ᱜᱮ ᱟᱹᱰᱤ ᱜᱟᱱ ᱥᱟᱦᱟᱱ ᱢᱮᱱᱟᱜ ᱛᱟᱞᱮᱭᱟ᱾ ᱛᱚ ᱱᱚᱰᱮ ᱜᱮ ᱟᱹᱰᱤ ᱫᱤᱱ ᱦᱩᱭᱩᱜ ᱛᱟᱞᱮᱭᱟ ᱱᱚᱣᱟ ᱥᱟᱦᱟᱱ ᱜᱮ, ᱟᱫᱚ ᱚᱱᱟ ᱠᱷᱟᱹᱛᱤᱨ ᱱᱚᱰᱮᱱᱟᱜ ᱜᱮᱞᱮ ᱤᱫᱤᱭᱮᱫᱼᱟ ᱦᱟᱸᱜ᱾ ᱚᱲᱟᱜ ᱨᱮ ᱪᱟᱵᱟ ᱜᱚᱫᱚᱜ ᱠᱷᱟᱱ ᱱᱚᱰᱮᱱᱟᱜ ᱜᱮ ᱠᱟᱹᱡ ᱫᱷᱟᱨᱟ ᱡᱟᱦᱟᱸ ᱛᱤᱱᱟᱹᱜ ᱤᱥᱤᱱ ᱵᱟᱠᱷᱨᱟ ᱱᱚᱰᱮ ᱠᱷᱚᱱ ᱜᱮᱞᱮ ᱤᱫᱤ ᱜᱚᱫᱟ, ᱥᱩᱨ ᱜᱮᱫᱚ᱾ ᱦᱮᱸ, ᱱᱚᱰᱮ ᱛᱟᱞᱮ ᱚᱲᱟᱜ ᱚᱱᱮ, ᱟᱨ ᱱᱚᱜᱼᱚ ᱱᱚᱰᱮ, ᱟᱨ ᱱᱚᱜᱼᱚᱭ ᱛᱚᱨᱟ ᱱᱚᱜᱼᱚᱭ ᱡᱚᱜᱟᱲ ᱫᱚ ᱟᱹᱜᱩ ᱦᱩᱭ ᱟᱠᱟᱱ ᱜᱮᱭᱟ, ᱱᱚᱣᱟ ᱛᱮᱜᱮ ᱜᱷᱟᱸᱰᱤᱡ ᱦᱩᱭᱩᱜᱼᱟ᱾ ᱱᱚᱜᱼᱚᱭ ᱥᱤᱛᱩᱝ ᱢᱟ ᱮᱦᱚᱵ ᱜᱚᱫ ᱠᱮᱜᱼᱟ᱾ ᱪᱚᱞᱚ ᱛᱚᱵᱮ ᱱᱚᱣᱟ ᱢᱟᱜ ᱦᱩᱭ ᱞᱮᱱ ᱜᱮ, ᱱᱚᱰᱮᱧ ᱜᱷᱟᱸᱰᱤᱡᱟ᱾ ᱛᱷᱩᱢ ᱛᱷᱟᱲ, ᱢᱤᱫ ᱢᱟᱜ ᱨᱮᱜᱮ ᱡᱮᱢᱚᱱ ᱢᱟᱜ ᱜᱷᱟᱸᱰᱤᱡ ᱜᱮ᱾ ᱩᱠᱩᱨᱤ? ᱱᱚᱣᱟ ᱫᱚ ᱤᱭᱟᱹᱜ ᱠᱟᱱ ᱫᱚ ᱱᱚᱝᱠᱟ ᱫᱚ᱾ ᱟᱫᱚ ᱡᱟᱦᱟᱸ ᱞᱮᱠᱟᱛᱮᱢ ᱜᱷᱟᱸᱰᱤᱡ᱾ ᱯᱷᱟᱱᱴᱤᱞᱚᱜᱼᱟ ᱚᱱᱟ ᱫᱚ᱾ ᱥᱟᱵ ᱠᱟᱛᱮ ᱱᱚᱣᱟ ᱫᱚ ᱜᱷᱟᱸᱰᱤᱡ ᱦᱩᱭᱩᱜᱼᱟ᱾ ᱱᱚᱝᱠᱟ ᱥᱟᱵ ᱠᱟᱛᱮ᱾ ᱱᱚᱝᱠᱟ ᱥᱟᱵ ᱦᱩᱭᱩᱜᱼᱟ᱾ ᱩᱠᱩᱨᱤᱡ ᱛᱤᱱᱟᱹᱜ ᱮᱢ ᱢᱟᱜ ᱠᱮᱜᱼᱟ? ᱢᱤᱫ ᱢᱟᱜ ᱨᱮ ᱛᱷᱚᱲᱤ ᱜᱷᱟᱹᱲᱤᱡ᱾ ᱟᱫᱚᱢ ᱫᱩᱢ ᱛᱟᱨᱮᱫ ᱫᱚ᱾ ᱚᱱᱟ ᱫᱚ ᱰᱟᱭᱞᱚᱜ ᱠᱟᱱᱟ᱾ ᱰᱟᱭᱞᱚᱜ᱾ ᱜᱷᱟᱥ ᱤᱭᱟᱹ ᱠᱟᱱᱟ, ᱵᱚᱞᱤ ᱠᱟᱱᱟ, ᱵᱚᱞᱤ᱾ 20 ᱫᱷᱟᱣ ᱯᱟᱞᱮ ᱢᱟᱜ ᱠᱮᱜᱼᱟ᱾ ᱫᱮᱠᱷᱟ᱾ ᱵᱟᱨ ᱫᱷᱟᱣ ᱜᱟᱱ ᱢᱟᱜ ᱛᱮᱜᱮ ᱮᱠᱫᱚᱢ ᱦᱟᱞᱚᱛ ᱠᱷᱟᱨᱟᱯ ᱠᱟᱱᱟ, ᱯᱩᱨᱟᱹ ᱞᱚᱦᱚᱫ ᱩᱛᱟᱹᱨ ᱱᱟᱹᱧ ᱩᱫᱽᱜᱟᱹᱨ ᱛᱮ᱾ ᱟᱨᱤᱧ ᱠᱟᱹᱢᱤ ᱞᱮᱠᱷᱟᱱ ᱟᱨᱚ ᱪᱮᱫ ᱪᱤᱠᱟᱹᱜᱼᱟ? ᱟᱡ ᱯᱟᱹᱨᱤ ᱪᱷᱩᱴᱟᱹᱣ ᱮᱱᱟ ᱟᱫᱚ᱾ ᱚᱱᱠᱟᱜᱮ ᱯᱟᱹᱨᱤ ᱯᱟᱹᱨᱤ ᱛᱮ ᱠᱟᱹᱢᱤ ᱦᱩᱭᱩᱜ, ᱡᱤᱨᱟᱹᱣ ᱡᱤᱨᱟᱹᱣ ᱛᱮ᱾ ᱯᱞᱟᱱ ᱪᱮᱧᱡᱽ ᱮᱱᱟ, ᱡᱟᱦᱟᱸ ᱞᱤᱧ ᱢᱚᱱᱮ ᱞᱮᱫ ᱛᱟᱦᱮᱱᱟ ᱜᱷᱟᱹᱰᱤᱡ ᱠᱟᱛᱮ ᱞᱤᱧ ᱤᱫᱤᱭᱟ ᱢᱮᱱᱛᱮ, ᱜᱷᱟᱹᱰᱤᱡ ᱠᱟᱛᱮ ᱵᱟᱹᱞᱤᱧ ᱤᱫᱤᱭᱟ᱾ ᱛᱚ ᱢᱤᱫ ᱫᱷᱟᱣ ᱨᱮᱜᱮ ᱱᱚᱣᱟ ᱠᱚ ᱜᱚᱦᱚᱲ ᱟᱛᱮ ᱤᱫᱤ ᱦᱩᱭᱩᱜᱼᱟ᱾ ᱱᱚᱣᱟ ᱠᱚ ᱨᱟᱢᱯᱟᱲ ᱢᱮᱱᱟᱜᱼᱟ, ᱱᱚᱜᱼᱚ ᱱᱟ ᱠᱚ ᱢᱟᱨᱟᱝ ᱢᱟᱨᱟᱝ ᱟᱜ᱾ ᱛᱚ ᱡᱚᱛᱚ ᱚᱱᱟ ᱫᱚ ᱜᱚᱦᱚᱲ ᱟᱛᱮ ᱤᱫᱤ ᱦᱩᱭᱩᱜᱼᱟ᱾ ᱛᱚ ᱚᱲᱟᱜ ᱨᱮ ᱦᱟᱸᱜ ᱜᱷᱟᱹᱰᱤᱡ ᱜᱮ ᱦᱩᱭᱩᱜᱼᱟ ᱥᱮ, ᱛᱚ ᱱᱚᱰᱮ ᱜᱷᱟᱹᱰᱤᱡ ᱠᱟᱛᱮ ᱤᱫᱤ ᱞᱮᱠᱷᱟᱱ ᱢᱟ ᱟᱹᱰᱤ ᱢᱟᱱᱮ ᱠᱟᱹᱴᱤᱡ ᱠᱟᱹᱴᱤᱡ ᱴᱩᱠᱨᱟᱹ ᱴᱩᱠᱨᱟᱹᱜᱼᱟ ᱥᱮ, ᱟᱫᱚ ᱰᱷᱮᱨᱚᱜᱼᱟ᱾ ᱟᱫᱚ ᱤᱱᱟᱹ ᱵᱚᱫᱚᱞ ᱱᱚᱣᱟ ᱜᱮ ᱢᱤᱫ ᱫᱷᱟᱣ ᱨᱮ ᱜᱚᱦᱚᱲ ᱟᱛᱮ ᱤᱫᱤ ᱞᱮᱠᱷᱟᱱ ᱢᱤᱫ ᱫᱷᱟᱣ ᱨᱮ ᱪᱟᱞᱟᱜᱼᱟ᱾ ᱱᱩᱜᱼᱩ ᱱᱩᱭ ᱵᱩᱨᱫᱷᱤ ᱞᱟᱜᱟᱣ ᱠᱮᱫ ᱛᱟᱹᱞᱤᱧᱟ ᱚᱱᱠᱟ᱾ ᱫᱤᱢᱟᱜᱽ᱾ ᱪᱚᱞᱚ, ᱚᱱᱠᱟ ᱜᱮ ᱠᱟᱹᱢᱤ ᱦᱩᱭᱩᱜᱼᱟ᱾ ᱫᱟᱹᱛᱟᱹᱱᱤ ᱫᱚ ᱟᱹᱣᱨᱤ ᱞᱤᱧ ᱫᱟᱹᱛᱟᱹᱱᱤᱜ ᱜᱮ ᱦᱟᱸᱜ, ᱟᱫᱚ ᱛᱮᱦᱮᱧ ᱫᱚ ᱱᱚᱣᱟ ᱛᱮᱜᱮ ᱫᱟᱹᱛᱟᱹᱱᱤ ᱦᱩᱭᱩᱜᱼᱟ, ᱰᱷᱮᱞᱟ ᱫᱟᱹᱛᱟᱹᱱᱤ ᱛᱮ᱾ ᱟᱫᱚ ᱵᱟᱹᱦᱩ ᱫᱚ ᱫᱟᱹᱛᱟᱹᱱᱤᱜᱼᱟᱭ ᱥᱮ ᱵᱟᱝ, ᱤᱧ ᱫᱟᱹᱛᱟᱹᱱᱤᱜᱼᱟ᱾ ᱟᱢ ᱫᱟᱹᱛᱟᱹᱱᱤᱜ ᱟᱢ? ᱟᱢ ᱵᱟᱠᱷᱨᱟ ᱯᱮᱴᱮᱡᱟᱹᱧ? ᱵᱟᱝ ᱜᱮ? ᱞᱟᱹᱭ ᱫᱟᱹᱛᱟᱹᱱᱤ ᱞᱮᱱᱠᱷᱟᱱ ᱫᱟᱠᱟ ᱨᱮᱸᱜᱮᱡ ᱜᱮᱭᱟ᱾ ᱟᱹᱰᱤ ᱪᱮᱛᱟᱱ ᱨᱮ ᱢᱮᱱᱟᱜᱼᱟ, ᱟᱫᱚ ᱥᱮᱴᱮᱨᱟᱹᱧ ᱥᱮ ᱵᱟᱝ? ᱧᱩᱨ ᱜᱚᱫ ᱠᱟᱱᱟ᱾ ᱜᱟᱹᱰᱤ ᱦᱚᱸ ᱱᱚᱛᱮ ᱨᱮ ᱨᱮᱰᱤᱭᱮᱱ ᱛᱟᱹᱞᱤᱧᱟ, ᱜᱚᱦᱚᱲ ᱜᱟᱹᱰᱤ᱾ ᱟᱢ ᱫᱚ ᱚᱠᱟᱴᱟᱜ ᱮᱢ ᱜᱚᱦᱚᱲᱟ? ᱦᱟᱱᱟ ᱛᱟᱭᱚᱢ ᱨᱮᱱᱟᱜ᱾ ᱪᱚᱞᱚ ᱛᱚᱵᱮ, ᱤᱧ ᱢᱟᱲᱟᱝ ᱠᱟᱹᱱᱟᱹᱧ᱾ ᱧᱮᱞᱚᱜ ᱠᱟᱱᱟ ᱥᱮ ᱵᱟᱝ? ᱪᱮᱫ ᱞᱮᱠᱟ ᱵᱩᱡᱷᱟᱹᱣᱮᱱᱟ? ᱩᱢᱩᱜ ᱞᱮᱠᱟ ᱥᱮ? ᱛᱚᱵᱮ ᱩᱢ ᱠᱟᱛᱮ ᱚᱰᱚᱠ ᱠᱟᱱ ᱞᱮᱠᱟ᱾ ᱱᱤᱛᱚᱜ ᱜᱮ ᱩᱢ ᱠᱟᱛᱮ ᱦᱮᱡ ᱟᱠᱟᱱ ᱞᱮᱠᱟ ᱵᱩᱡᱷᱟᱹᱜ ᱠᱟᱱᱟ᱾ ᱯᱩᱨᱟᱹ ᱞᱚᱦᱚᱫ ᱪᱟᱵᱟᱭᱮᱱᱟ, ᱜᱩᱸᱡᱤ ᱠᱚᱦᱚᱸ ᱯᱩᱨᱟᱹ ᱞᱚᱦᱚᱫ ᱪᱟᱵᱟᱭᱮᱱᱟ, ᱢᱮᱫᱦᱟ ᱠᱚ ᱯᱩᱨᱟᱹ ᱞᱚᱦᱚᱫ ᱪᱟᱵᱟᱭᱮᱱᱟ ᱩᱫᱽᱜᱟᱹᱨ ᱫᱟᱜ ᱛᱮ᱾ ᱱᱤᱛᱚᱜ ᱜᱮ ᱩᱢ ᱟᱠᱟᱱ ᱞᱮᱠᱟ ᱵᱩᱡᱷᱟᱹᱜ ᱠᱟᱱᱟ ᱩᱫᱽᱜᱟᱹᱨ ᱫᱟᱜ ᱛᱮ᱾ ᱛᱚ ᱱᱤᱛᱚᱜ ᱫᱟᱠᱟ ᱡᱚᱢ ᱦᱩᱭᱩᱜ ᱠᱟᱱᱟ᱾ ᱟᱨ ᱛᱮᱦᱮᱧ ᱫᱚ ᱩᱛᱩ ᱠᱚᱫᱚ ᱵᱟᱞᱮ ᱩᱛᱩ ᱟᱠᱟᱫᱼᱟ, ᱛᱮᱦᱮᱧ ᱫᱚ ᱠᱩᱸᱫᱽᱨᱤ ᱞᱮ ᱛᱤᱠᱤ ᱟᱠᱟᱫᱼᱟ, ᱚᱱᱟᱜᱮ ᱯᱮᱸᱭᱟᱡᱽ ᱠᱚ ᱜᱮᱫ ᱠᱟᱛᱮ ᱥᱤᱯᱤ ᱠᱟᱛᱮ ᱡᱚᱢ ᱦᱩᱭᱩᱜ ᱠᱟᱱᱟ᱾ ᱟᱨ ᱱᱚᱛᱮ ᱨᱮ ᱵᱟᱵᱟ ᱦᱚᱸ ᱡᱚᱢᱮᱫᱼᱟ᱾ ᱱᱤᱛᱚᱜ ᱫᱚ ᱠᱟᱹᱡ ᱡᱟᱹᱯᱤᱫ ᱡᱤᱨᱟᱹᱣ ᱧᱚᱜ ᱦᱩᱭᱩᱜᱼᱟ᱾ ᱛᱚ ᱥᱤᱛᱩᱝ ᱦᱚᱸ ᱟᱹᱰᱤ ᱥᱚᱠᱛᱚ ᱥᱤᱛᱩᱝ ᱠᱟᱱᱟ, ᱛᱚ ᱱᱤᱛᱚᱜ ᱢᱟ ᱪᱮᱫ ᱠᱟᱹᱢᱤ ᱠᱚᱦᱚᱸ ᱵᱟᱭ ᱜᱟᱱᱚᱜᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ 11ᱴᱟ᱾ ᱟᱨ ᱵᱟᱹᱦᱩ ᱫᱚ ᱱᱚᱜᱼᱚᱭ ᱯᱩᱨᱟᱹ ᱡᱟᱹᱯᱤᱫ ᱩᱛᱟᱹᱨ ᱠᱮᱜᱼᱟᱭ᱾ ᱯᱩᱨᱟᱹ ᱥᱟᱹᱨᱫᱤ ᱡᱟᱹᱯᱤᱫ ᱨᱮ᱾ ᱫᱟᱠᱟ ᱡᱚᱢ ᱦᱩᱭ ᱟᱨ ᱥᱚᱸᱜᱮ ᱡᱟᱹᱯᱤᱫ᱾ ᱦᱮᱸ, ᱫᱟᱹᱲ ᱠᱟᱛᱮᱢ ᱦᱤᱡᱩᱜ ᱠᱟᱱ ᱫᱚ? ᱦᱮᱸ, ᱪᱮᱫ ᱮᱢ ᱩᱠᱩ ᱟᱹᱜᱩᱭᱮᱫᱼᱟ? ᱦᱮᱸ? ᱪᱮᱫ ᱦᱚᱸ ᱵᱟᱝ? ᱞᱟᱹᱭ ᱢᱮ᱾ ᱪᱮᱫ ᱮᱢ ᱩᱠᱩ ᱟᱹᱜᱩᱭᱮᱫᱼᱟ? ᱚ᱾ ᱵᱮᱜᱽ ᱠᱚ ᱮᱢᱟᱜ ᱢᱮᱭᱟ? ᱵᱮᱜᱽ ᱠᱚ ᱮᱢᱟᱜ ᱢᱮᱭᱟ? ᱰᱨᱮᱥ ᱫᱚ ᱵᱟᱠᱚ ᱮᱢᱟᱜ ᱢᱮᱭᱟ? ᱪᱮᱫ ᱠᱚ ᱢᱮᱛᱟᱢ ᱠᱟᱱᱟ? ᱪᱚᱞᱚ, ᱫᱟᱜ ᱟᱞᱚᱢ ᱜᱚᱲᱚ ᱦᱚᱪᱚᱧ ᱠᱟᱱᱟ᱾ ᱛᱚ ᱜᱟᱛᱮ ᱠᱚ ᱵᱟᱭ ᱧᱟᱢ ᱞᱮᱫ ᱠᱚᱣᱟ, ᱚᱱᱟ ᱠᱷᱟᱹᱛᱤᱨ ᱤᱧ ᱜᱚᱲᱚᱣᱟᱭ ᱠᱟᱱᱟ᱾ ᱦᱚᱯᱚᱱ ᱟᱭᱳ ᱛᱟᱹᱠᱤᱱ ᱠᱤᱱ ᱪᱟᱞᱟᱜ ᱠᱟᱱ ᱛᱟᱦᱮᱱᱟ, ᱛᱚ ᱦᱚᱯᱚᱱ ᱟᱭᱳ ᱫᱟᱜ ᱢᱮᱱᱟᱜ ᱜᱮᱛᱟᱭᱟ᱾ ᱟᱫᱚ ᱦᱚᱯᱚᱱ ᱟᱭᱳ ᱛᱮᱦᱮᱧ ᱫᱟᱜ ᱵᱟᱭ ᱟᱹᱜᱩᱭᱟ, ᱚᱱᱟ ᱠᱷᱟᱹᱛᱤᱨ ᱤᱧᱤᱧ ᱜᱚᱲᱚᱣᱟᱭ ᱠᱟᱱᱟ᱾ ᱟᱹᱞᱤᱧᱟᱜ ᱞᱳᱠᱮᱥᱚᱱ ᱫᱚ ᱱᱚᱜᱼᱚ ᱱᱟ ᱠᱚᱨᱮ ᱜᱮ ᱵᱷᱤᱰᱤᱭᱳ ᱞᱤᱧ ᱵᱮᱱᱟᱣ ᱵᱟᱲᱟᱭᱟ, ᱥᱚᱨᱴ ᱵᱷᱤᱰᱤᱭᱳ ᱠᱚ, ᱨᱤᱞᱥ ᱵᱷᱤᱰᱤᱭᱳ ᱠᱚ, ᱱᱚᱜᱼᱚ ᱱᱟ ᱠᱚᱨᱮ ᱜᱮᱞᱤᱧ ᱵᱮᱱᱟᱣᱟ᱾ ᱱᱤᱭᱟᱹ ᱠᱚᱨᱮ ᱜᱮ, ᱵᱟᱲᱜᱮ ᱫᱷᱟᱨᱮ ᱠᱚᱨᱮ ᱜᱮ ᱵᱮᱱᱟᱣ ᱦᱩᱭᱩᱜᱼᱟ᱾ ᱵᱷᱤᱰᱤᱭᱳ ᱵᱮᱱᱟᱣ ᱞᱤᱧ ᱢᱚᱱᱮᱭᱮᱫ ᱛᱟᱦᱮᱱᱟ, ᱵᱷᱤᱰᱤᱭᱳ ᱞᱤᱧ ᱵᱮᱱᱟᱣᱟ ᱢᱮᱱᱛᱮ ᱦᱩᱱᱟᱹᱝ, ᱥᱚᱨᱴ ᱵᱷᱤᱰᱤᱭᱳ ᱞᱤᱧ ᱵᱮᱱᱟᱣ ᱠᱮᱭᱟ ᱦᱩᱱᱟᱹᱝ᱾ ᱟᱫᱚ ᱱᱚᱜᱼᱚ ᱱᱚᱝᱠᱟ ᱫᱚᱢᱮ ᱩᱫᱽᱜᱟᱹᱨ ᱠᱟᱱᱟ ᱥᱮ, ᱟᱹᱰᱤ ᱥᱚᱠᱛᱚ ᱥᱤᱛᱩᱝ ᱠᱟᱱᱟ᱾ ᱥᱟᱯᱲᱟᱜ ᱟᱢ, ᱯᱩᱨᱟᱹ ᱩᱫᱽᱜᱟᱹᱨ ᱛᱮᱜᱮᱢ ᱞᱚᱦᱚᱫ ᱪᱟᱵᱟᱜᱼᱟ, ᱡᱷᱟᱜ ᱡᱷᱟᱜ ᱜᱚᱫᱚᱜᱼᱟᱢ᱾ ᱚᱠᱚᱭ ᱪᱚ ᱱᱚᱛᱮ ᱨᱮ ᱴᱷᱤᱞᱤ ᱠᱚ ᱵᱟᱹᱜᱤ ᱦᱚᱴᱚ ᱠᱟᱜᱼᱟ᱾ ᱛᱮᱦᱮᱧᱟᱜ ᱠᱟᱱ ᱜᱮᱭᱟ ᱱᱚᱣᱟ ᱫᱚ᱾ ᱫᱟᱜ ᱟᱹᱜᱩ ᱠᱚ ᱪᱟᱞᱟᱣ ᱞᱮᱱᱟ, ᱯᱟᱞᱮᱫ ᱠᱚ ᱧᱩᱨ ᱠᱟᱜᱼᱟ᱾ ᱚᱱᱟ ᱯᱚᱥᱟᱜ ᱟᱠᱟᱱᱟ ᱴᱷᱤᱞᱤ, ᱛᱟᱣᱟᱜ ᱟᱠᱟᱱᱟ, ᱫᱟᱜ ᱠᱚ ᱦᱤᱨᱤᱡ ᱟᱠᱟᱱ ᱜᱮᱭᱟ᱾ ᱟᱢ ᱦᱚᱸ ᱟᱞᱚᱢ ᱧᱩᱨᱟ᱾ ᱦᱮᱸ? ᱢᱟᱱᱮ ᱱᱮᱛᱟᱨ ᱥᱤᱛᱩᱝ ᱫᱤᱱ ᱫᱚ ᱜᱟᱰᱟ ᱨᱮᱱᱟᱜ ᱫᱟᱜ ᱛᱮᱫᱚ ᱟᱹᱰᱤ ᱪᱮᱦᱨᱟ ᱫᱟᱠᱟ ᱥᱤᱵᱤᱞᱟ᱾ ᱰᱷᱮᱠᱚᱡ ᱠᱚᱨᱮᱱᱟᱜ ᱫᱟᱜ ᱛᱮ ᱡᱩᱫᱤᱢ ᱫᱟᱠᱟᱭᱟ, ᱢᱟᱱᱮ ᱢᱤᱫ ᱫᱤᱱ ᱠᱷᱟᱱ ᱜᱮ ᱫᱟᱠᱟ ᱚᱱᱟ ᱵᱮᱸᱰᱮᱨᱚᱜᱼᱟ, ᱵᱮᱠᱟᱨᱚᱜᱼᱟ, ᱵᱟᱭ ᱥᱤᱵᱤᱞᱚᱜᱼᱟ᱾ ᱟᱨ ᱱᱚᱣᱟ ᱜᱟᱰᱟ ᱨᱮᱱᱟᱜ ᱫᱟᱜ ᱛᱮᱫᱚ ᱵᱟᱨᱥᱤᱧ ᱯᱮ ᱫᱤᱱ ᱫᱷᱟᱹᱨᱤᱡ ᱚᱱᱟ ᱵᱟᱥᱠᱮ ᱫᱟᱠᱟ ᱦᱚᱸᱢ ᱡᱚᱢ ᱫᱟᱲᱮᱭᱟᱜᱼᱟ, ᱟᱹᱰᱤ ᱥᱤᱵᱤᱞ ᱵᱩᱡᱷᱟᱹᱜᱼᱟ᱾ ᱟᱫᱚ ᱚᱱᱟ ᱠᱷᱟᱹᱛᱤᱨ ᱜᱮ ᱱᱮᱛᱟᱨ ᱥᱤᱛᱩᱝ ᱫᱤᱱ ᱫᱚ ᱱᱚᱣᱟ ᱜᱟᱰᱟ ᱨᱮᱱᱟᱜ ᱫᱟᱜ ᱛᱮᱜᱮ ᱞᱮ ᱫᱟᱠᱟᱭᱟ᱾ ᱟᱫᱚ ᱚᱱᱟ ᱠᱷᱟᱹᱛᱤᱨ ᱜᱮ ᱜᱟᱰᱟ ᱨᱮᱱᱟᱜ ᱫᱟᱜ ᱫᱚ ᱤᱫᱤ ᱦᱩᱭᱩᱜ ᱠᱟᱱᱟ᱾ ᱟᱨ ᱱᱚᱣᱟ ᱵᱳᱛᱚᱞ ᱫᱚ ᱤᱧ ᱤᱫᱤᱭᱟᱹᱧ ᱥᱮ? ᱪᱮᱫ ᱮᱢ ᱪᱤᱠᱟᱹᱭ ᱞᱟᱹᱜᱤᱫ? ᱦᱩᱲᱩᱧ ᱦᱮᱰᱮᱡ ᱞᱟᱹᱜᱤᱫ ᱤᱧ᱾ ᱱᱚᱣᱟ ᱢᱤᱫ ᱰᱮᱠᱪᱤ ᱯᱮᱨᱮᱡ? ᱫᱟᱠᱟ ᱫᱚ ᱵᱟᱢ ᱪᱚᱸᱫᱟᱭ ᱛᱟᱦᱮᱱ? ᱫᱟᱜ ᱢᱟᱹᱰᱤ᱾ ᱫᱟᱜ ᱢᱟᱹᱰᱤ? ᱦᱳᱭ᱾ ᱫᱟᱜ ᱢᱟᱹᱰᱤ ᱜᱮ ᱡᱚᱢ ᱠᱟᱜ ᱫᱟᱠᱟ ᱫᱚ᱾ ᱥᱮ ᱫᱟᱠᱟ? ᱟᱫᱚ ᱫᱟᱜ ᱢᱟᱹᱰᱤ ᱠᱷᱟᱱ ᱫᱚ ᱫᱟᱜ ᱢᱟᱹᱰᱤ ᱜᱮ ᱡᱚᱢ ᱦᱩᱭᱩᱜᱼᱟ, ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱦᱳᱭ, ᱟᱫᱚ ᱛᱚᱵᱮ ᱜᱟᱯᱟ ᱠᱷᱚᱱ ᱟᱢᱤᱧ ᱫᱟᱠᱟ ᱟᱢᱟ, ᱟᱞᱮ ᱫᱟᱜ ᱢᱟᱹᱰᱤ ᱞᱮ ᱡᱚᱢᱟ᱾ ᱵᱟᱝ, ᱟᱫᱚ ᱫᱟᱜ ᱢᱟᱹᱰᱤ ᱦᱚᱸ ᱴᱷᱤᱠ ᱜᱮᱭᱟ ᱱᱤᱛᱚᱜ ᱩᱫᱽᱜᱟᱹᱨ ᱫᱤᱱ ᱨᱮᱫᱚ᱾ ᱫᱟᱜ ᱢᱟᱹᱰᱤ ᱜᱮ ᱡᱚᱢ ᱥᱟᱱᱟᱧ ᱠᱟᱱᱟ᱾ ᱛᱚ ᱜᱚᱨᱚᱢ ᱫᱤᱱ ᱨᱮᱫᱚ ᱫᱟᱜ ᱢᱟᱹᱰᱤ ᱦᱚᱸ ᱴᱷᱤᱠ ᱜᱮᱭᱟ ᱟᱹᱭᱩᱵ ᱵᱮᱲᱟ, ᱟᱨ ᱮᱱᱟᱝ ᱢᱤᱫ ᱫᱷᱟᱣ ᱨᱮᱜᱮ ᱟᱹᱭᱩᱵ ᱞᱟᱹᱜᱤᱫ ᱦᱚᱸ ᱫᱟᱠᱟ ᱪᱚᱸᱫᱟ ᱨᱮᱰᱤ ᱠᱟᱱᱟ᱾ ᱟᱨ ᱛᱮᱦᱮᱧ ᱫᱚ ᱫᱟᱜ ᱢᱟᱹᱰᱤ ᱜᱮ ᱡᱚᱢ ᱦᱩᱭᱩᱜᱼᱟ᱾ ᱟᱨ ᱛᱮᱦᱮᱧ ᱫᱚ ᱱᱩᱭ ᱦᱩᱲᱩ ᱦᱮᱰᱮᱡ ᱦᱩᱭᱩᱜ ᱠᱟᱱ ᱛᱟᱭᱟ᱾ ᱩᱱᱫᱤᱱ ᱢᱟ ᱟᱭᱳ ᱜᱮ ᱦᱮᱰᱮᱡ ᱵᱟᱲᱟᱭ᱾ ᱟᱫᱚ ᱡᱟᱦᱟᱸ ᱛᱤᱥ ᱠᱚᱨᱮ ᱫᱚ ᱦᱮᱰᱮᱡ ᱵᱟᱲᱟᱭ ᱜᱮ, ᱚᱱᱟ ᱟᱭᱳ ᱵᱟᱭ ᱛᱟᱦᱮᱱ ᱠᱷᱟᱱ ᱫᱚ ᱦᱮᱰᱮᱡᱟᱭ ᱟᱡ ᱜᱮ᱾ ᱟᱨ ᱵᱟᱹᱧ ᱞᱟᱹᱭ ᱟᱠᱟᱫ ᱯᱮᱭᱟ, ᱚᱱᱟ ᱟᱭᱳ ᱫᱚ ᱵᱟᱹᱱᱩᱜ ᱜᱮᱭᱟ, ᱟᱭᱳ ᱫᱚ ᱫᱟᱹᱭ ᱛᱟᱹᱠᱤᱱ ᱴᱷᱮᱡ ᱪᱟᱞᱟᱣ ᱟᱠᱟᱱᱟᱭ᱾ ᱦᱩᱭᱱᱟ ᱛᱤᱱᱟᱹᱜ, 20 ᱫᱤᱱ ᱜᱟᱱ ᱫᱚ ᱦᱩᱭᱱᱟ ᱯᱟᱞᱮ, ᱵᱟᱵᱟᱭ ᱤᱫᱤ ᱦᱚᱴᱚ ᱟᱠᱟᱫ ᱫᱚ, ᱵᱟᱵᱟ ᱫᱚ ᱨᱩᱣᱟᱹᱲ ᱮᱱᱟᱭ᱾ ᱟᱨ ᱱᱤᱛᱚᱜ ᱫᱚ ᱟᱞᱮ ᱥᱩᱢᱩᱝ ᱜᱮ ᱢᱮᱱᱟᱜ ᱞᱮᱭᱟ, ᱟᱨ ᱵᱮᱴᱟ ᱛᱟᱠᱚ ᱦᱚᱸ ᱵᱟᱹᱱᱩᱜ ᱠᱚᱣᱟ᱾ ᱫᱟᱫᱟ ᱛᱟᱠᱚ ᱫᱚ ᱩᱱᱠᱩ ᱫᱚ ᱦᱚᱞᱟ ᱠᱚ ᱪᱟᱞᱟᱣ ᱮᱱᱟ ᱠᱚ ᱵᱮᱴᱟ ᱟᱜ ᱢᱟᱢᱚ ᱚᱲᱟᱜ᱾ ᱢᱟᱫᱷᱮᱨ ᱦᱤᱞᱳᱜ ᱠᱚ ᱪᱟᱞᱟᱣ ᱠᱟᱱᱟ ᱩᱱᱠᱩ ᱫᱚ᱾ ᱟᱡᱟᱜ ᱢᱟᱢᱚ ᱚᱲᱟᱜ, ᱢᱟᱱᱮ ᱵᱮᱴᱟ ᱦᱩᱭ ᱠᱟᱛᱮ ᱢᱤᱫ ᱫᱷᱟᱣ ᱵᱟᱠᱚ ᱪᱟᱞᱟᱣ ᱠᱟᱱᱟ ᱥᱮ, ᱟᱫᱚ ᱤᱫᱤ ᱟᱠᱟᱫ ᱠᱚᱣᱟ ᱠᱚ ᱦᱚᱞᱟ᱾ ᱢᱟᱫᱷᱮᱨ ᱦᱤᱞᱳᱜ ᱠᱚ ᱦᱮᱡ ᱞᱮᱱᱟ, ᱟᱫᱚ ᱤᱫᱤ ᱠᱮᱫ ᱠᱚᱣᱟ ᱠᱚ᱾ ᱟᱫᱚ ᱱᱤᱛᱚᱜ ᱫᱚ ᱟᱞᱮ ᱮᱠᱞᱟ ᱜᱮ ᱢᱮᱱᱟᱜ ᱞᱮᱭᱟ, ᱟᱞᱮ ᱵᱤᱴᱤ, ᱤᱧ ᱵᱟᱹᱦᱩ ᱟᱨ ᱵᱟᱵᱟ, ᱟᱞᱮ ᱯᱩᱱ ᱦᱚᱲ ᱜᱮ ᱢᱮᱱᱟᱜ ᱞᱮᱭᱟ᱾ ᱟᱨ ᱱᱩᱭ ᱜᱮ ᱱᱤᱛᱚᱜ ᱫᱚ᱾ ᱩᱭᱦᱟᱹᱨᱮ ᱠᱟᱱᱟᱞᱮ, ᱵᱮᱴᱟ ᱦᱚᱸ ᱩᱭᱦᱟᱹᱨᱮᱫ ᱞᱮᱭᱟ, ᱚᱱᱟᱛᱮ ᱛᱮᱦᱮᱧ ᱞᱮ ᱵᱷᱤᱰᱤᱭᱳ ᱠᱚᱞ ᱞᱮ ᱫᱚ ᱧᱮᱞ ᱠᱮᱫ ᱞᱮᱠᱷᱟᱱ ᱞᱟᱸᱫᱟ ᱜᱚᱫ ᱠᱮᱜᱼᱟᱭ᱾ ᱟᱨ ᱡᱩᱫᱤ ᱧᱮᱞ ᱠᱮᱫᱮ ᱠᱷᱟᱱ ᱞᱟᱸᱫᱟ ᱜᱚᱫ ᱠᱮᱭᱟ ᱥᱮ᱾ ᱩᱭᱦᱟᱹᱨᱮᱫ ᱞᱮᱜᱮᱭᱟᱭ᱾ ᱴᱷᱤᱠ ᱜᱮᱭᱟ, ᱟᱢ ᱫᱚ ᱦᱩᱲᱩ ᱦᱮᱰᱮᱡ ᱢᱮ ᱞᱚᱜᱚᱱ, ᱥᱮᱸᱜᱮᱞ ᱠᱚ ᱡᱩᱞ ᱢᱮ᱾ ᱩᱢ ᱟᱹᱣᱨᱤ ᱩᱢᱩᱜᱼᱟ᱾ ᱟᱹᱣᱨᱤ ᱩᱢᱩᱜ ᱜᱮᱭᱟ ᱥᱮ? ᱢᱤᱫ ᱫᱷᱟᱣ ᱨᱮ ᱱᱚᱣᱟ ᱦᱮᱰᱮᱡ ᱠᱟᱛᱮ ᱩᱢᱩᱜ ᱢᱮ᱾ ᱞᱚᱦᱚᱫ ᱪᱟᱵᱟᱜ ᱟᱹᱧ ᱵᱟᱠᱷᱟᱱ᱾ ᱵᱟᱠᱷᱟᱱ ᱥᱮᱸᱜᱮᱞ ᱥᱩᱨ ᱨᱮ ᱛᱟᱦᱮᱸ ᱥᱮ ᱯᱩᱨᱟᱹ ᱩᱫᱽᱜᱟᱹᱨᱚᱜ ᱟᱢ ᱦᱟᱸᱜ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱡᱚᱦᱟᱨ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱵᱟᱭ ᱵᱟᱭ᱾